ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱠᱟᱹᱴᱤᱡ ᱠᱷᱚᱱᱟᱜ ᱵᱟᱦᱟ ᱫᱟᱨᱮ ᱡᱚᱛᱚᱱ ᱠᱟᱛᱮ ᱦᱟᱨᱟᱭ ᱢᱮ, ᱡᱚᱛᱚᱱ ᱠᱟᱛᱮ ᱦᱟᱨᱟᱭ ᱢᱮ᱾ ᱧᱩᱛᱩᱢ ᱛᱟᱦᱮᱱ ᱫᱟᱭᱱᱟ ᱟᱢ ᱫᱚ ᱨᱚᱦᱚᱭ ᱢᱮ᱾ ᱧᱩᱛᱩᱢ ᱛᱟᱦᱮᱱ ᱫᱟᱭᱱᱟ ᱟᱢ ᱫᱚ ᱨᱚᱦᱚᱭ ᱢᱮ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱚᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱟᱠᱟᱫᱟᱭ ᱡᱮ ᱫᱤᱥᱚᱢ ᱨᱮᱭᱟᱜ ᱡᱟᱦᱟᱸ ᱱᱟᱣᱟ ᱟᱹᱨᱤ ᱠᱚ ᱛᱮᱭᱟᱨᱚᱜ ᱠᱟᱱᱟ, ᱚᱱᱟᱨᱮ ᱱᱟᱣᱟ ᱡᱩᱣᱟᱹᱱ ᱠᱚ ᱡᱟᱹᱛᱤ ᱜᱚᱲᱦᱚᱱ ᱨᱮᱭᱟᱜ ᱛᱟᱞᱢᱟ ᱨᱮᱠᱚ ᱛᱟᱦᱮᱱ ᱢᱟ ᱟᱨ ᱚᱱᱟ ᱫᱚ ᱟᱠᱚᱣᱟᱜ ᱠᱷᱮᱢᱚᱛᱟᱭᱚᱱ ᱞᱟᱹᱜᱤᱫ ᱜᱮ ᱛᱮᱭᱟᱨᱚᱜ ᱠᱟᱱᱟ᱾ ᱱᱟᱣᱟ ᱫᱤᱞᱞᱤ ᱨᱮᱭᱟᱜ ᱵᱷᱟᱨᱚᱛ ᱢᱚᱱᱰᱚᱯ ᱨᱮ ᱛᱮᱦᱮᱧ ᱵᱤᱨ ᱵᱟᱞ ᱫᱤᱵᱚᱥ ᱞᱟᱹᱭᱛᱮ ᱥᱟᱯᱲᱟᱣ ᱢᱤᱫ ᱟᱠᱷᱲᱟ ᱨᱮ ᱩᱱᱤ ᱫᱚᱭ ᱢᱮᱱ ᱟᱠᱟᱫᱟ, ᱡᱮᱱ ᱡᱮᱰ ᱟᱨ ᱡᱮᱱ ᱟᱞᱯᱷᱟ ᱫᱤᱥᱚᱢ ᱫᱚ ᱛᱚᱨᱟᱣᱟᱱ ᱡᱟᱹᱛᱤ ᱞᱮᱠᱟᱛᱮ ᱛᱮᱭᱟᱨ ᱞᱟᱹᱜᱤᱫ ᱟᱹᱭᱩᱨᱤᱭᱟᱹ ᱠᱚ ᱛᱟᱦᱮᱱᱟ᱾ ᱩᱱᱤ ᱫᱚ ᱯᱚᱥᱴᱚ ᱥᱟᱺᱦᱤᱡ ᱮ ᱞᱟᱹᱭ ᱠᱟᱫᱟ, ᱧᱟᱞᱟᱫ ᱥᱮᱨᱢᱟ ᱠᱷᱮᱞᱳᱰ, ᱯᱷᱤᱱᱴᱮᱠ ᱟᱨ ᱟᱨᱡᱚᱱ ᱦᱟᱞᱚᱛ ᱡᱩᱫᱟᱹ ᱡᱩᱫᱟᱹ ᱠᱷᱮᱛᱨᱚ ᱨᱮ ᱥᱚᱨᱠᱟᱨᱟᱜ ᱦᱟᱛᱟᱣ ᱢᱤᱢᱤᱫ ᱜᱚᱴᱟᱝ ᱩᱫᱽᱡᱳᱜᱽ ᱨᱮᱭᱟᱜ ᱢᱩᱞ ᱨᱮ ᱢᱮᱱᱟᱜ ᱟᱠᱟᱫ ᱠᱚᱣᱟ ᱡᱩᱣᱟᱹᱱ ᱠᱚ᱾ ᱢᱟᱨᱟᱝ ᱢᱚᱱᱛᱨᱤ ᱞᱟᱹᱭ ᱠᱟᱫᱟ ᱡᱮ ᱢᱮᱨᱟ ᱡᱩᱵᱚ ᱵᱷᱟᱨᱚᱛ ᱩᱫᱽᱫᱳᱜᱽ ᱟᱣᱛᱟᱨᱮ ᱱᱟᱣᱟ ᱡᱩᱣᱟᱹᱱ ᱠᱚ ᱥᱮᱞᱮᱫ ᱨᱮᱭᱟᱜ ᱟᱨ ᱱᱮᱛᱨᱤᱛᱵ ᱫᱚᱠᱷᱚᱛᱟ ᱛᱚᱨᱟᱣ ᱨᱮᱭᱟᱜ ᱫᱟᱣ ᱮᱢ ᱨᱮᱭᱟᱜ ᱠᱩᱨᱩᱢᱩᱴᱩ ᱪᱟᱞᱟᱜ ᱠᱟᱱᱟ᱾ ᱩᱱᱤ ᱫᱚ ᱩᱨᱤᱡ ᱥᱟᱺᱦᱤᱡ ᱮ ᱞᱟᱹᱭ ᱠᱟᱫᱟ ᱡᱮ ᱡᱷᱚᱛᱚᱢ ᱠᱷᱮᱛᱨᱚ ᱨᱮ ᱡᱩᱣᱟᱹᱱ ᱠᱚ ᱞᱟᱹᱜᱤᱫ ᱱᱟᱣᱟ ᱱᱟᱣᱟ ᱥᱩᱡᱳᱜᱽ ᱛᱮᱭᱟᱨᱚᱜ ᱠᱟᱱᱟ᱾ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱱᱟᱣᱟ ᱫᱤᱞᱞᱤ ᱨᱮ ᱵᱤᱨ ᱵᱟᱞ ᱫᱤᱵᱚᱥ ᱨᱮᱭᱟᱜ ᱟᱠᱷᱲᱟ ᱨᱮ ᱢᱟᱨᱟᱝ ᱢᱚᱱᱛᱨᱤ ᱨᱟᱥᱴᱨᱤᱭᱚ ᱵᱟᱞ ᱯᱩᱨᱚᱥᱠᱟᱨ ᱮ ᱮᱢ ᱪᱟᱞ ᱟᱠᱟᱫᱟ᱾ ᱱᱤᱭᱟᱹ ᱥᱮᱨᱢᱟ 18 ᱜᱚᱴᱟᱝ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮᱱ 20 ᱡᱚᱱᱟ ᱦᱩᱰᱤᱧ ᱜᱤᱫᱟᱹᱨ ᱱᱚᱣᱟ ᱥᱚᱱᱢᱟᱱ ᱠᱚ ᱮᱢ ᱪᱟᱞᱟᱫ ᱠᱚᱣᱟ᱾ ᱥᱤᱨᱯᱟᱹ ᱮᱢ ᱪᱟᱞ ᱛᱟᱭᱚᱢ ᱨᱟᱥᱴᱨᱚᱯᱚᱛᱤᱭ ᱞᱟᱹᱭ ᱠᱟᱫᱟ, ᱱᱚᱣᱟ ᱥᱚᱱᱢᱟᱱ ᱥᱤᱨᱯᱟᱹ ᱦᱟᱢᱮᱴᱤᱭᱟᱹ ᱠᱚ ᱟᱨ ᱫᱤᱥᱚᱢ ᱨᱮᱱ ᱦᱟᱯᱮᱱ ᱯᱚᱯᱚᱝᱲᱟ ᱠᱚ ᱩᱫᱽᱜᱟᱹᱣ ᱠᱚᱣᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱥᱟᱱᱛᱟᱲᱤ ᱯᱟᱹᱨᱥᱤ ᱛᱮ ᱦᱚᱠ ᱦᱤᱛ ᱩᱪᱷᱟᱹᱱ ᱵᱤᱥᱚᱭ ᱨᱮ ᱢᱚᱱ ᱨᱮ ᱯᱩᱨᱛᱩᱠ ᱮ ᱵᱩᱡᱷᱟᱹᱣ ᱟᱠᱟᱫᱟ᱾ ᱥᱳᱥᱟᱞ ᱢᱤᱰᱤᱭᱟ ᱨᱮᱭᱟᱜ ᱢᱤᱫᱴᱟᱝ ᱯᱳᱥᱴ ᱨᱮ ᱩᱱᱤ ᱫᱚᱭ ᱢᱮᱱ ᱟᱠᱟᱫᱟ, ᱱᱚᱣᱟ ᱯᱟᱹᱣᱲᱤ ᱥᱟᱱᱛᱟᱲ ᱜᱟᱛᱟᱠ ᱥᱟᱶ ᱥᱟᱶᱛᱮ ᱫᱤᱥᱚᱢ ᱡᱟᱠᱟᱛ ᱜᱮ ᱜᱚᱨᱚᱵᱽ ᱨᱮᱭᱟᱜ ᱠᱟᱛᱷᱟ ᱠᱟᱱᱟ᱾ ᱚᱞᱪᱤᱠᱤ ᱟᱠᱷᱚᱨ ᱛᱮ ᱥᱚᱝᱵᱤᱫᱷᱟᱱ ᱩᱪᱷᱟᱹᱱ ᱮᱱ ᱠᱷᱟᱹᱛᱤᱨᱟᱜ ᱟᱹᱫᱤᱵᱟᱹᱥᱤ ᱥᱚᱢᱟᱡᱽ ᱴᱷᱮᱱ ᱟᱫᱚᱨᱥᱚ ᱟᱨ ᱢᱩᱞᱞᱚᱵᱳᱫᱷ ᱥᱮᱴᱮᱨᱚᱜᱼᱟ᱾ ᱚᱱᱟᱛᱮ ᱥᱚᱝᱵᱤᱫᱷᱟᱱ ᱛᱮᱭᱟᱨᱤᱭᱟᱹ ᱠᱚᱣᱟᱜ ᱠᱩᱠᱢᱩ ᱯᱩᱨᱩᱱᱚᱜᱼᱟ᱾ ᱱᱟᱣᱟ ᱫᱤᱞᱞᱤ ᱨᱮ ᱛᱮᱦᱮᱧ ᱡᱩᱫᱟᱹ ᱡᱩᱫᱟᱹ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮᱱ ᱢᱩᱠᱷᱤᱭᱟᱹ ᱥᱩᱛᱨᱮᱛ ᱠᱚ ᱟᱛᱮᱫ ᱯᱮ ᱢᱟᱦᱟ ᱨᱮᱭᱟᱜ ᱡᱟᱹᱛᱤᱭᱟᱹ ᱡᱚᱢᱮᱞᱟᱭ ᱮᱦᱚᱵ ᱟᱠᱟᱱᱟ᱾ ᱫᱟᱨᱟᱭ ᱠᱟᱱ ᱵᱟᱨ ᱢᱟᱦᱟ ᱨᱮᱭᱟᱜ ᱟᱠᱷᱲᱟ ᱨᱮ ᱯᱟᱨᱥᱮᱛ ᱞᱮᱠᱟᱛᱮ ᱛᱟᱦᱮᱱᱟ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ᱾ ᱠᱮᱱᱫᱨᱚ ᱯᱚᱱᱚᱛ ᱥᱟᱹᱜᱟᱹᱭ ᱟᱨᱦᱚᱸ ᱫᱚᱲᱦᱚᱭ ᱞᱟᱹᱜᱤᱫ ᱚᱱᱟ ᱫᱩᱯᱲᱩᱵ ᱫᱚ ᱟᱹᱰᱤ ᱞᱟᱹᱜᱤᱢᱟᱱᱟᱜ ᱦᱩᱭᱩᱜᱼᱟ ᱢᱮᱱᱛᱮ ᱢᱚᱱᱮ ᱦᱩᱭᱩᱜ ᱠᱟᱱᱟ᱾ ᱱᱚᱣᱟ ᱡᱚᱢᱮᱞᱟᱭ ᱨᱮ ᱵᱤᱠᱥᱤᱛ ᱵᱷᱟᱨᱚᱛ ᱩᱫᱽᱡᱳᱜᱽ ᱥᱟᱢᱟᱝ ᱨᱮ ᱫᱚᱦᱚ ᱠᱟᱛᱮ ᱫᱤᱥᱚᱢ ᱨᱮᱭᱟᱜ ᱥᱟᱱᱟᱢ ᱯᱟᱦᱴᱟ ᱩᱛᱱᱟᱹᱣ ᱵᱤᱥᱚᱭ ᱛᱮ ᱜᱟᱞᱢᱟᱨᱟᱣ ᱦᱩᱭᱩᱜᱼᱟ᱾ ᱯᱚᱱᱚᱛ ᱨᱮ SIR ᱨᱮᱭᱟᱜ ᱥᱩᱱᱟᱹᱱᱤ ᱮᱛᱚᱦᱚᱵᱚᱜᱼᱟ ᱜᱟᱯᱟ ᱠᱷᱚᱱᱟᱜ᱾ ᱱᱚᱣᱟ ᱠᱟᱹᱢᱤᱦᱚᱨᱟ ᱨᱮᱭᱟᱜ ᱦᱤᱸᱥ ᱞᱮᱠᱟᱛᱮ ᱵᱷᱳᱴᱟᱨ ᱠᱚᱣᱟᱜ ᱩᱯᱨᱩᱢ, ᱴᱷᱤᱠᱟᱹᱱᱟ ᱟᱨ ᱮᱴᱟᱜ ᱞᱟᱹᱜᱤᱢᱟᱱᱟᱜ ᱱᱟᱛᱷᱤ ᱡᱟᱪᱟᱭ ᱠᱟᱛᱮ ᱧᱮᱞᱚᱜᱚᱜᱼᱟ᱾ ᱱᱚᱣᱟ ᱠᱟᱹᱢᱤᱦᱚᱨᱟ ᱨᱮ ᱵᱩᱛᱷ ᱞᱮᱵᱮᱞ ᱚᱯᱷᱤᱥᱟᱨ ᱟᱨ ᱵᱟᱝ BLO ᱠᱚᱣᱟᱜ ᱞᱟᱹᱜᱤᱢᱟᱱᱟᱜ ᱮᱱᱮᱢ ᱛᱟᱦᱮᱱᱟ᱾ ᱵᱷᱳᱴᱟᱨ ᱠᱚᱣᱟᱜ ᱡᱚᱢᱟ ᱮᱢ ᱥᱟᱱᱟᱢ ᱱᱚᱛᱷᱤ ᱜᱮ ᱢᱤᱫᱴᱟᱝ ᱮᱯ ᱛᱟᱞᱟᱛᱮ ᱟᱯᱞᱳᱰ ᱠᱚᱨᱟᱣ ᱦᱩᱭᱩᱜ ᱛᱟᱠᱚᱣᱟ BLO ᱠᱚ᱾ ᱚᱱᱟ ᱱᱚᱛᱷᱤ ᱡᱮᱞᱟ ᱵᱟᱪᱷᱚᱱ ᱟᱫᱷᱤᱠᱟᱨᱤᱠ ᱟᱨ ᱵᱟᱝ DLO ᱢᱮᱱᱫᱚ ᱡᱮᱞᱟ ᱥᱟᱥᱚᱱᱤᱭᱟᱹ ᱢᱟᱫᱽᱫᱷᱚᱢ ᱛᱮ ᱚᱱᱟ ᱫᱚᱯᱛᱚᱨ ᱨᱮ ᱵᱷᱮᱡᱟᱭ ᱦᱩᱭᱩᱜᱼᱟ ᱛᱚᱡᱽᱵᱤᱡᱽ ᱞᱟᱹᱜᱤᱫ᱾ ᱵᱟᱪᱷᱚᱱ ᱠᱚᱢᱤᱥᱚᱱ ᱯᱚᱥᱴᱚ ᱥᱟᱺᱦᱤᱡ ᱮ ᱞᱟᱹᱭ ᱠᱟᱫᱟ, ᱚᱠᱟ ᱫᱚᱯᱛᱚᱨ ᱦᱚᱸ ᱱᱟᱛᱷᱤ ᱡᱟᱪᱟᱭ ᱨᱮ ᱚᱠᱛᱚ ᱵᱤᱞᱚᱢ ᱵᱟᱝ ᱜᱟᱱᱚᱜᱼᱟ᱾ ᱱᱟᱛᱷᱤ ᱟᱯᱞᱳᱰ ᱛᱟᱭᱚᱢ 5 ᱢᱟᱦᱟ ᱵᱷᱤᱛᱤᱨ ᱛᱮ ᱡᱟᱪᱟᱭ ᱠᱟᱹᱢᱤ ᱢᱩᱪᱟᱹᱫ ᱦᱩᱭᱩᱜᱼᱟ᱾ ᱢᱮᱱᱫᱚ ᱵᱷᱳᱴᱟᱨ ᱞᱟᱹᱭᱛᱮ ᱡᱟᱦᱟᱸ ᱱᱟᱛᱷᱤ ᱠᱚ ᱡᱚᱢᱟ 5 ᱢᱟᱦᱟ ᱵᱷᱤᱛᱤᱨ ᱛᱮ ᱡᱟᱪᱟᱭ ᱨᱤᱯᱳᱨᱴ ᱧᱟᱢ ᱡᱚᱢᱟ ᱮᱢ ᱦᱩᱭᱩᱜᱼᱟ ᱵᱟᱪᱷᱚᱱ ᱚᱯᱷᱤᱥ ᱨᱮ᱾ ERO ᱠᱚ ᱵᱟᱝ ᱵᱟᱲᱟᱭ ᱦᱚᱪᱚ ᱠᱟᱛᱮ ᱵᱷᱳᱴᱟᱨ ᱛᱟᱹᱞᱤᱠᱟ ᱠᱷᱚᱱᱟᱜ ᱟᱹᱰᱤᱜᱟᱱ ᱧᱩᱛᱩᱢ ᱵᱟᱫ ᱜᱤᱰᱤ ᱠᱟᱜ ᱠᱟᱱᱟ ᱢᱮᱱᱛᱮ ᱞᱟᱹᱞᱤᱥ ᱵᱟᱲᱟᱭ ᱦᱚᱪᱚ ᱠᱟᱛᱮ ᱯᱚᱱᱚᱛ ᱢᱩᱠᱷᱤᱭᱟᱹ ᱵᱟᱪᱷᱚᱱ ᱟᱫᱷᱤᱠᱟᱨᱤᱠ ᱢᱚᱱᱳᱡᱽ ᱟᱜᱚᱨᱣᱟᱞ ᱴᱷᱮᱱ ᱪᱤᱴᱷᱤ ᱠᱚ ᱮᱢ ᱠᱟᱫᱟ WBCS officers association. WBCS officer ᱠᱚᱣᱟᱜ ᱥᱚᱝᱜᱚᱴᱷᱚᱱ ᱪᱤᱴᱷᱤ ᱛᱮᱠᱚ ᱞᱟᱹᱭ ᱦᱚᱪᱚ ᱠᱟᱫᱟ, ᱟᱹᱰᱤᱜᱟᱱ ᱵᱟᱧᱪᱟᱣ ᱢᱮᱱᱟᱜ ᱠᱚ ᱵᱷᱳᱴᱟᱨ ᱠᱚᱣᱟᱜ ᱧᱩᱛᱩᱢ ᱜᱚᱡ ᱢᱮᱱᱛᱮ ᱛᱟᱹᱞᱤᱠᱟ ᱨᱮᱠᱚ ᱥᱮᱞᱮᱫ ᱟᱠᱟᱫ ᱠᱚᱣᱟ᱾ ᱦᱟᱯᱮᱱ ᱫᱤᱱ ᱩᱱᱠᱩ ᱡᱩᱫᱤ ᱠᱳᱨᱴ ᱨᱮᱠᱚ ᱨᱟᱜ ᱨᱚᱲ ᱞᱮᱠᱷᱟᱱ ERO ᱠᱚᱜᱮ ᱢᱩᱦᱤᱢ ᱟᱱᱟᱴ ᱨᱮᱠᱚ ᱧᱩᱨᱦᱟᱹᱜᱼᱟ᱾ ᱩᱱᱠᱩᱣᱟᱜ ᱫᱟᱹᱵᱤ, ᱯᱚᱱᱚᱛ ᱥᱤᱨᱟᱹ ᱵᱟᱪᱷᱚᱱ ᱟᱫᱷᱤᱠᱟᱨᱤᱠ ᱚᱱᱟ ᱚᱞ ᱛᱚᱞ ᱛᱟᱞᱟᱛᱮ ᱵᱟᱲᱟᱭ ᱦᱚᱪᱚ ᱦᱩᱭᱩᱜ ᱛᱟᱭᱟ ᱡᱮ ᱵᱷᱳᱴᱟᱨ ᱛᱟᱹᱞᱤᱠᱟ ᱨᱮ ᱧᱩᱛᱩᱢ ᱵᱟᱝ ᱥᱮᱞᱮᱫ ᱨᱮ ERO ᱫᱟᱭᱤ ᱵᱟᱝ ᱠᱟᱱᱟ ᱠᱚ᱾ ᱥᱟᱱᱟᱢ ᱞᱮᱠᱟᱱ ᱫᱟᱭ ᱫᱟᱭᱤᱠ ᱵᱟᱪᱷᱚᱱ ᱠᱚᱢᱤᱥᱚᱱ ᱟᱨ ᱥᱤᱨᱟᱹ ᱵᱟᱪᱷᱚᱱ ᱟᱫᱷᱤᱠᱟᱨᱤᱠ ᱠᱚᱣᱟᱜ᱾ ᱚᱱᱟ ᱥᱟᱶ ᱥᱟᱶᱛᱮ ᱥᱚᱝᱜᱚᱴᱷᱚᱱ ᱯᱟᱦᱴᱟ ᱠᱷᱚᱱᱟᱜ ᱫᱟᱹᱵᱤ ᱦᱩᱭ ᱠᱟᱱᱟ, ᱛᱟᱹᱞᱤᱠᱟ ᱠᱷᱚᱱᱟᱜ ᱧᱩᱛᱩᱢ ᱵᱟᱫ ᱢᱟᱲᱟᱝ ᱵᱷᱳᱴᱟᱨ ᱠᱚ ᱥᱩᱱᱟᱹᱱᱤ ᱚᱠᱛᱮ ᱥᱩᱡᱳᱜᱽ ᱠᱚ ᱧᱟᱢ ᱢᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱭ ᱠᱟᱱ ᱥᱤᱸᱜᱮ ᱢᱟᱦᱟ, ᱢᱮᱱᱫᱚ 28 ᱰᱤᱥᱮᱢᱵᱚᱨ, ᱟᱠᱟᱥᱵᱟᱱᱤ ᱨᱮ ᱢᱚᱱ ᱠᱤ ᱵᱟᱛ ᱟᱠᱷᱲᱟ ᱨᱮ ᱟᱭᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱦᱚᱲ ᱠᱚ ᱥᱟᱶᱛᱮ ᱦᱟᱯᱟᱴᱤᱧ ᱡᱚᱝᱟ᱾ ᱱᱚᱣᱟ ᱫᱚ ᱦᱩᱭᱩᱜᱼᱟ ᱪᱟᱸᱫᱚᱠᱤᱭᱟᱹ ᱱᱚᱣᱟ ᱵᱮᱛᱟᱨ ᱟᱠᱷᱲᱟ ᱨᱮᱭᱟᱜ 129 ᱟᱱᱟᱜ ᱠᱷᱮᱯ᱾ ᱵᱟᱹᱥᱤᱭᱟᱹᱢ 11 ᱵᱟᱡᱟᱜ ᱠᱷᱚᱱᱟᱜ ᱟᱠᱟᱥᱵᱟᱱᱤ ᱟᱨ ᱫᱩᱨᱚᱫᱚᱨᱥᱚᱱ ᱨᱮᱭᱟᱜ ᱡᱷᱚᱛᱚᱢ ᱪᱮᱱᱮᱞ ᱥᱟᱶᱛᱮ ᱟᱠᱟᱥᱵᱟᱱᱤ ᱨᱮᱭᱟᱜ News on AIR website, mobile app, ᱢᱟᱨᱟᱝ ᱢᱚᱱᱛᱨᱤᱭᱟᱜ ᱫᱚᱯᱛᱚᱨ, ᱛᱚᱛᱛᱷᱚ ᱟᱨ ᱥᱚᱢᱯᱨᱚᱪᱟᱨ ᱢᱚᱱᱛᱨᱚᱠᱟᱜ ᱣᱮᱵᱥᱟᱭᱤᱴ ᱟᱨ ᱤᱭᱩᱴᱤᱭᱩᱵᱽ ᱪᱮᱱᱮᱞ ᱨᱮᱦᱚᱸ ᱢᱚᱱ ᱠᱤ ᱵᱟᱛ ᱩᱪᱷᱟᱹᱱᱚᱜᱼᱟ᱾ ᱦᱤᱱᱫᱤ ᱛᱮ ᱩᱪᱷᱟᱹᱱ ᱛᱟᱭᱚᱢ ᱮᱞᱟᱠᱟᱨᱤ ᱯᱟᱹᱨᱥᱤ ᱛᱮ ᱚᱱᱟ ᱨᱮᱱᱟᱜ ᱛᱚᱨᱡᱚᱢᱟ ᱟᱸᱡᱚᱢ ᱧᱟᱢᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱠᱟᱨᱛᱤᱠ ᱢᱩᱨᱢᱩᱣᱟᱜ ᱥᱚᱦᱨᱟᱭ ᱥᱮᱨᱮᱧ᱾ ᱠᱟᱨᱛᱤᱠ ᱢᱩᱨᱢᱩᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱥᱟᱶᱦᱮᱫ ᱟᱠᱷᱲᱟ ᱠᱤᱸᱫᱽᱨᱤ ᱨᱮ ᱟᱸᱡᱚᱢ ᱛᱟᱵᱚᱱ ᱯᱮ ᱠᱟᱹᱦᱱᱤ ᱨᱟᱦᱟ ᱨᱩᱯᱟᱹᱞᱤ᱾ ᱠᱟᱹᱦᱱᱤ ᱫᱚᱭ ᱞᱟᱹᱭ ᱮᱫᱟ ᱵᱟᱯᱯᱟᱫᱤᱛᱛᱚ ᱵᱮᱥᱨᱟ᱾ ᱠᱟᱹᱦᱱᱤ ᱨᱟᱦᱟ ᱨᱩᱯᱟᱹᱞᱤ᱾ ᱦᱮᱞᱳ, ᱨᱟᱦᱟ᱾ ᱦᱮᱞᱳ, ᱚᱠᱚᱭᱮᱢ ᱞᱟᱹᱭᱫᱟ? ᱤᱧ ᱫᱚ ᱨᱩᱯᱟᱹᱞᱤ, ᱨᱩᱯᱟᱹᱞᱤ ᱢᱟᱱᱰᱤ, ᱫᱤᱞᱞᱤ ᱜᱩᱨᱜᱟᱸᱣ ᱠᱷᱚᱱ᱾ ᱫᱤᱞᱞᱤ ᱠᱷᱚᱱ ᱨᱩᱯᱟᱹᱞᱤ ᱢᱟᱱᱰᱤ, ᱵᱟᱹᱧ ᱫᱤᱥᱟᱹᱭᱮᱫᱟ᱾ ᱟᱢ ᱫᱚ ᱨᱟᱦᱟ ᱴᱩᱰᱩᱢ ᱞᱟᱹᱭᱫᱟ ᱛᱚ? ᱯᱩᱨᱩᱞᱤᱭᱟᱹ ᱡᱮᱞᱟ ᱨᱮᱭᱟᱜ ᱥᱩᱥᱩᱱᱤᱭᱟᱹ ᱮᱠᱞᱚᱵᱽᱵᱚ ᱥᱠᱩᱞ ᱨᱮᱢ ᱯᱟᱲᱦᱟᱣ ᱞᱮᱱᱟ? ᱦᱳᱭ, ᱢᱮᱱᱠᱷᱟᱱ ᱫᱚ ᱤᱧ ᱟᱢᱟᱜ ᱦᱳᱥᱴᱮᱞ ᱵᱤᱫᱟᱹᱞ ᱨᱮᱱ ᱨᱩᱢᱢᱮᱴ ᱨᱩᱯᱟᱹᱞᱤ, ᱵᱩᱡᱽ ᱠᱮᱫᱟᱢ? ᱵᱟᱵᱟ, ᱩᱱᱟᱹᱜ ᱥᱮᱨᱢᱟ ᱛᱟᱭᱚᱢ, ᱢᱟᱥᱮ, ᱪᱤᱠᱟᱹᱛᱤᱧ ᱵᱩᱡᱷᱟᱹᱣᱟ? ᱪᱮᱫ ᱞᱮᱠᱟ ᱢᱮᱱᱟᱜ ᱢᱮᱭᱟ? ᱢᱮᱱᱟᱜ ᱢᱮᱭᱟ ᱫᱚ ᱵᱟᱝ, ᱞᱟᱹᱭ ᱢᱮ, ᱪᱮᱫ ᱞᱮᱠᱟ ᱢᱮᱱᱟᱜ ᱯᱮᱭᱟ? ᱵᱮᱴᱟ, ᱵᱮᱴᱟ ᱟᱡ ᱵᱟᱵᱟ ᱟᱨ ᱤᱧ᱾ ᱦᱮᱸ, ᱱᱟᱯᱟᱭ ᱜᱮᱭᱟᱞᱮ᱾ ᱫᱤᱞᱞᱤ ᱛᱚᱢ ᱵᱩᱡᱷᱟᱹᱣ ᱫᱟᱲᱮᱭᱟᱜ ᱠᱟᱱ ᱜᱮᱭᱟ, ᱯᱚᱞᱤᱭᱩᱥᱚᱱ, ᱯᱚᱞᱤᱭᱩᱥᱚᱱ, ᱦᱚᱭ, ᱫᱟᱜ, ᱫᱷᱩᱲᱤ, ᱠᱩᱣᱟᱹᱥ ᱛᱮ ᱯᱮᱨᱮᱡ᱾ ᱟᱨ ᱟᱯᱮ ᱫᱚ? ᱟᱞᱮ ᱦᱚᱸ ᱪᱚᱴ ᱪᱟᱸᱫᱚ ᱫᱟᱭᱟᱛᱮ ᱤᱧ, ᱵᱤᱴᱤ ᱟᱨ ᱵᱤᱴᱤ ᱟᱯᱟᱛ ᱥᱟᱱᱟᱢ ᱠᱚᱜᱮ ᱱᱟᱯᱟᱭ ᱜᱮᱭᱟᱞᱮ᱾ ᱮᱭ ᱨᱟᱦᱟ, ᱠᱚᱱᱜᱨᱮᱪᱩᱞᱮᱥᱚᱱᱥ! ᱢᱟᱱᱮ? ᱥᱟᱨᱦᱟᱣ, ᱥᱟᱨᱦᱟᱣ᱾ ᱪᱮᱫᱟᱜ? ᱚᱱᱟ ᱞᱟᱹᱜᱤᱫ ᱛᱮᱜᱮ ᱯᱷᱳᱱ ᱱᱟᱢᱵᱟᱨ ᱯᱟᱸᱡᱟ ᱯᱟᱸᱡᱟ ᱛᱤᱧ ᱯᱷᱳᱱᱟᱢ ᱠᱟᱱᱟ᱾ ᱩᱱ ᱛᱮᱜᱮ ᱨᱟᱦᱟᱣᱟᱜ ᱢᱳᱵᱟᱭᱤᱞ ᱨᱮ ᱢᱤᱫᱴᱟᱝ ᱟᱨᱦᱚᱸ ᱯᱷᱳᱱ ᱵᱚᱞᱚᱱ ᱠᱟᱱᱟ᱾ ᱚᱱᱚᱞᱤᱭᱟᱹ ᱜᱟᱶᱛᱟ ᱯᱟᱨᱥᱮᱛ ᱢᱟᱱᱚᱛᱟᱱ ᱠᱤᱥᱠᱩᱭ ᱯᱷᱳᱱ ᱮᱫᱟ᱾ ᱨᱩᱯᱟᱹᱞᱤ ᱥᱟᱵ ᱫᱚᱦᱚ ᱛᱟᱺᱜᱤ ᱞᱟᱹᱭ ᱠᱟᱛᱮ ᱜᱮ ᱠᱤᱥᱠᱩ ᱜᱚᱢᱠᱮᱭᱟᱜ ᱠᱚᱞᱮ ᱨᱤᱥᱤᱵᱷ ᱠᱮᱫᱟ᱾ ᱨᱩᱯᱟᱹᱞᱤ ᱦᱳᱞᱰ ᱨᱮ ᱫᱚᱦᱚ ᱠᱟᱛᱮ ᱜᱮ ᱵᱟᱨ ᱴᱤᱲᱤᱡ ᱠᱤᱱ ᱨᱚᱯᱚᱲ ᱮᱱᱟ᱾ ᱨᱟᱦᱟ ᱟᱹᱰᱤ ᱨᱟᱹᱥᱠᱟᱹᱭ ᱵᱩᱡᱷᱟᱹᱣ ᱠᱮᱫᱟ ᱱᱚᱣᱟ ᱠᱷᱚᱵᱚᱨ ᱧᱟᱢ ᱠᱟᱛᱮ᱾ ᱱᱤᱭᱟᱹ ᱫᱷᱟᱣ ᱥᱟᱦᱤᱛᱛᱚ ᱮᱠᱟᱰᱮᱢᱤ ᱫᱤᱞᱞᱤ ᱨᱮᱭᱟᱜ ᱥᱤᱨᱯᱟᱹ ᱦᱟᱢᱮᱴ ᱮᱫᱟᱭ ᱨᱟᱦᱟ ᱴᱩᱰᱩ, ᱟᱭᱟᱜ ᱠᱟᱹᱦᱱᱤ ᱯᱩᱛᱷᱤ ᱚᱞᱚᱜ ᱡᱤᱭᱚᱱ ᱨᱮ ᱨᱟᱦᱟ ᱠᱷᱟᱹᱛᱤᱨ᱾ ᱦᱮᱞᱳ ᱨᱩᱯᱟᱹᱞᱤ, ᱪᱮᱫ ᱦᱚᱸ ᱟᱞᱚᱢ ᱢᱚᱱᱮᱭᱟ, ᱟᱹᱰᱤ ᱜᱷᱟᱹᱲᱤᱡ ᱢᱳᱵᱟᱭᱤᱞᱤᱧ ᱥᱟᱵ ᱫᱚᱦᱚ ᱦᱚᱪᱚ ᱠᱮᱫ ᱢᱮᱭᱟ᱾ ᱢᱤᱫᱴᱟᱝ ᱨᱟᱹᱥᱠᱟᱹ ᱠᱷᱚᱵᱚᱨ ᱢᱮᱱᱟᱜᱼᱟ᱾ ᱱᱤᱭᱟᱹ ᱫᱷᱟᱣ ᱫᱤᱞᱞᱤ ᱥᱟᱦᱤᱛᱛᱚ ᱮᱠᱟᱰᱮᱢᱤ ᱨᱮᱭᱟᱜ ᱥᱤᱨᱯᱟᱹ ᱫᱚ ᱤᱧᱟᱹᱜ ᱥᱠᱩᱞ ᱡᱤᱭᱚᱱ ᱨᱮᱭᱟᱜ ᱜᱷᱚᱴᱚᱱ ᱠᱚ ᱤᱫᱤ ᱠᱟᱛᱮ ᱚᱞ ᱟᱠᱟᱱ ᱠᱟᱹᱦᱱᱤ ᱯᱩᱛᱷᱤ, ᱛᱷᱤᱨᱚᱜ ᱢᱮ, ᱚᱱᱟ ᱫᱚ ᱚᱞᱚᱜ ᱡᱤᱭᱚᱱ ᱨᱮ ᱨᱟᱦᱟ, ᱚᱞᱤᱡ ᱨᱟᱦᱟ ᱴᱩᱰᱩ᱾ ᱟᱨᱮ, ᱟᱨᱮ ᱫᱚ ᱵᱟᱝ, ᱚᱱᱟ ᱥᱟᱨᱦᱟᱣ ᱵᱟᱲᱟᱭ ᱦᱚᱪᱚ ᱢᱮ ᱞᱟᱹᱜᱤᱫ ᱛᱮᱜᱮᱧ ᱯᱷᱳᱱ ᱟᱠᱟᱫ ᱢᱮᱭᱟ᱾ ᱴᱤᱵᱷᱤ ᱨᱮ ᱚᱱᱟ ᱱᱤᱭᱩᱡᱽ ᱧᱮᱞ ᱠᱟᱛᱮ ᱜᱤᱧ ᱯᱷᱳᱱᱟᱢ ᱠᱟᱱᱟ᱾ ᱤᱧᱟᱹᱜ ᱢᱚᱱᱮ ᱦᱩᱭ ᱞᱮᱱ ᱛᱤᱧᱟ ᱡᱟᱹᱱᱤᱡ ᱟᱢ ᱨᱟᱦᱟ ᱴᱩᱰᱩ ᱜᱮᱢ ᱦᱩᱭᱩᱜᱼᱟ᱾ ᱳᱦ, ᱥᱟᱹᱨᱤᱜᱮ ᱨᱩᱯᱟᱹᱞᱤ, ᱟᱹᱰᱤ, ᱟᱹᱰᱤ ᱠᱩᱥᱤ ᱨᱮᱭᱟᱜ ᱫᱤᱱ ᱛᱮᱦᱮᱧ ᱫᱚ᱾ ᱨᱟᱦᱟ ᱟᱨ ᱨᱩᱯᱟᱹᱞᱤ ᱵᱟᱨᱭᱟ ᱜᱟᱛᱮ ᱠᱩᱲᱤ᱾ ᱯᱩᱨᱩᱞᱤᱭᱟᱹ ᱡᱮᱞᱟ ᱢᱟᱱᱵᱟᱡᱟᱨ ᱥᱩᱨ ᱥᱩᱥᱩᱱᱤᱭᱟᱹ ᱮᱠᱞᱚᱵᱽᱵᱚ ᱨᱮᱥᱤᱰᱮᱱᱥᱤᱭᱟᱞ ᱵᱤᱫᱽᱫᱟᱹᱜᱟᱲ ᱨᱮᱱ ᱯᱟᱹᱴᱷᱩᱣᱟᱹ ᱠᱤᱱ ᱛᱟᱦᱮᱸ ᱠᱟᱱᱟ᱾ ᱨᱟᱦᱟ ᱫᱚ ᱵᱟᱸᱠᱩᱲᱟ ᱡᱮᱞᱟ ᱨᱟᱭᱯᱩᱨ ᱥᱩᱨ ᱦᱤᱡᱞᱤ ᱟᱛᱳ ᱨᱮᱱ ᱟᱨ ᱨᱩᱯᱟᱹᱞᱤ ᱫᱚ ᱯᱩᱨᱩᱞᱤᱭᱟᱹ ᱴᱟᱣᱩᱱ ᱠᱷᱮᱨᱣᱟᱞ ᱠᱚᱞᱚᱱᱤ ᱨᱮᱱ᱾ ᱦᱟᱱᱮ 6 ᱪᱟᱱᱟᱪ ᱠᱷᱚᱱ ᱢᱤᱫᱴᱟᱝ ᱨᱩᱢ, ᱢᱤᱫ ᱠᱞᱟᱥ ᱨᱮᱠᱤᱱ ᱯᱟᱲᱦᱟᱣ ᱨᱟᱠᱟᱵ ᱟᱠᱟᱱᱟ᱾ ᱵᱟᱱᱟ ᱦᱚᱲ ᱵᱷᱤᱛᱤᱨ ᱨᱮ ᱩᱥᱟᱹᱫ, ᱨᱟᱹᱜᱤ, ᱨᱟᱹᱥᱠᱟᱹ, ᱠᱩᱥᱤ ᱡᱩᱫᱟᱹ ᱡᱩᱫᱟᱹ ᱜᱮ ᱛᱟᱦᱮᱸ ᱠᱟᱱ ᱛᱟᱹᱠᱤᱱᱟ᱾ ᱢᱮᱱᱠᱷᱟᱱ ᱯᱚᱲᱟ ᱵᱟᱝ ᱦᱩᱭ ᱞᱮᱱᱠᱷᱟᱱ ᱵᱚᱛᱚᱨ ᱟᱨ ᱨᱳᱵᱵᱟᱨ ᱦᱤᱞᱳᱜ ᱚᱲᱟᱜ ᱦᱚᱲ ᱧᱮᱯᱮᱞ ᱵᱟᱝ ᱠᱚ ᱦᱮᱡ ᱞᱮᱱᱠᱷᱟᱱ ᱠᱷᱩᱥᱩᱫ ᱨᱟᱜ ᱫᱚ ᱢᱤᱫ ᱜᱮ ᱛᱟᱦᱮᱸ ᱞᱮᱱ ᱛᱟᱹᱠᱤᱱᱟ᱾ ᱟᱥᱚᱞᱮ ᱨᱩᱯᱟᱹᱞᱤ ᱛᱟᱠᱚ ᱫᱚ ᱚᱲᱟᱜ ᱫᱩᱣᱟᱹᱨ ᱛᱮ ᱠᱮᱴᱮᱡ ᱟᱨ ᱧᱮᱞ ᱡᱚᱝ ᱛᱮ ᱱᱟᱯᱟᱭ ᱠᱷᱟᱹᱛᱤᱨ ᱢᱚᱱᱮ ᱢᱚᱱᱮᱛᱮ ᱡᱟᱹᱥᱛᱤ ᱜᱮᱭ ᱜᱚᱨᱚᱵ ᱫᱚᱭ ᱟᱴᱠᱟᱨ ᱛᱟᱦᱮᱸᱫ᱾ ᱨᱟᱦᱟ ᱛᱟᱠᱚ ᱫᱚ ᱱᱤᱦᱟᱹᱛ ᱜᱮ ᱨᱮᱸᱜᱮᱡ ᱦᱚᱲ᱾ ᱟᱡ ᱵᱟᱵᱟ ᱫᱚ ᱚᱲᱟᱜ ᱵᱮᱱᱟᱣ ᱵᱟᱰᱚᱦᱤ ᱞᱮᱠᱟᱛᱮ ᱜᱚᱲᱚᱭᱤᱡ ᱞᱮᱠᱟᱭ ᱠᱟᱹᱢᱤ ᱵᱟᱲᱟᱭᱟ, ᱢᱮᱱᱠᱷᱟᱱ ᱥᱟᱶᱛᱟ, ᱯᱟᱹᱨᱥᱤ ᱟᱨ ᱚᱞᱪᱤᱠᱤ ᱞᱟᱲᱟᱣᱱᱟ ᱨᱮᱱ ᱟᱹᱰᱤ ᱢᱟᱨᱟᱝ ᱦᱩᱞᱜᱟᱹᱨᱤᱭᱟᱹᱭ ᱛᱟᱦᱮᱸ ᱠᱟᱱᱟ᱾ ᱛᱮᱦᱮᱧ ᱫᱚ ᱨᱟᱦᱟᱣᱟᱜ ᱢᱚᱱᱮᱨᱮ ᱟᱹᱰᱤ ᱜᱟᱱ ᱠᱟᱛᱷᱟ ᱜᱮ ᱩᱭᱦᱟᱹᱨ ᱦᱤᱡᱩᱜ ᱠᱟᱱᱟ᱾ ᱨᱟᱦᱟ ᱫᱚ ᱧᱮᱞᱛᱮ ᱪᱚᱨᱚᱠ ᱵᱟᱭ ᱛᱟᱦᱮᱸ ᱠᱟᱱᱟ ᱛᱤᱥ ᱦᱚᱸ, ᱢᱮᱱᱠᱷᱟᱱ ᱥᱠᱩᱞ ᱨᱮ ᱚᱞᱚᱜ ᱡᱤᱭᱚᱱ ᱠᱷᱚᱱ ᱜᱮ ᱢᱚᱡᱽ ᱚᱱᱚᱬᱦᱮ ᱵᱟᱠᱷᱮᱲ, ᱥᱮᱨᱮᱧ ᱟᱬᱛᱤ ᱛᱮᱫᱚ ᱟᱡ ᱜᱮ ᱯᱳᱭᱞᱳ ᱥᱤᱨᱯᱟᱹᱭ ᱦᱟᱢᱮᱴ ᱛᱟᱦᱮᱸᱫ᱾ ᱨᱩᱯᱟᱹᱞᱤ ᱫᱚ ᱥᱟᱱᱛᱟᱲᱤ ᱯᱟᱹᱨᱥᱤ, ᱟᱹᱨᱤᱪᱟᱹᱞᱤ ᱪᱟᱨᱪᱟᱣ ᱵᱮᱠᱰᱮᱴᱮᱰ ᱞᱮᱠᱟᱭ ᱢᱚᱱᱮᱭᱟ᱾ ᱢᱤᱫ ᱫᱤᱱ ᱫᱚ ᱨᱟᱹᱜᱤ ᱢᱮᱥᱟ ᱨᱟᱦᱟᱭ ᱢᱮᱛᱟᱭ ᱠᱟᱱᱟ, "ᱮᱠᱮ ᱛᱚ ᱨᱩᱯ ᱵᱟᱹᱱᱩᱜ ᱛᱟᱢᱟ, ᱟᱨ ᱱᱚᱣᱟ ᱵᱮᱠᱰᱮᱴᱮᱰ ᱥᱟᱵᱡᱮᱠᱴ ᱪᱮᱛᱟᱱ ᱩᱱᱟᱹᱜ ᱤᱱᱴᱟᱨᱮᱥᱴ ᱛᱟᱢ, ᱦᱟᱯᱮᱱ ᱚᱠᱚᱭ ᱵᱷᱟᱜᱮ ᱯᱷᱮᱢᱮᱞᱤ ᱜᱮ ᱵᱟᱯᱞᱟᱜ ᱞᱟᱹᱜᱤᱫ ᱛᱮ ᱵᱟᱢ ᱧᱟᱢ ᱠᱚᱣᱟ᱾" ᱮᱱᱦᱤᱞᱳᱜ ᱠᱚᱥᱴᱚᱭ ᱧᱟᱢ ᱞᱮᱫᱟ ᱨᱟᱦᱟ ᱱᱚᱣᱟ ᱵᱮᱠᱰᱮᱴᱮᱰ ᱥᱟᱵᱡᱮᱠᱴ ᱠᱟᱛᱷᱟ ᱛᱮ᱾ ᱥᱟᱹᱨᱤᱜᱮ, ᱨᱩᱯᱟᱹᱞᱤ ᱞᱮᱠᱟ ᱟᱭᱟᱜ ᱨᱩᱯ ᱵᱟᱹᱱᱩᱜ ᱛᱟᱭᱟ᱾ ᱵᱷᱟᱜᱮ ᱚᱲᱟᱜ ᱨᱮ ᱵᱟᱝ ᱠᱚ ᱠᱤᱢᱤᱱᱮᱭᱟ, ᱢᱮᱱᱠᱷᱟᱱ ᱟᱭᱟᱜ ᱜᱩᱱ ᱩᱨᱩᱢ ᱨᱮᱱ ᱦᱚᱲ ᱫᱚ ᱡᱟᱹᱱᱤᱡ ᱡᱟᱦᱟᱸᱭᱮ ᱫᱟᱨᱟᱭ ᱜᱮᱭᱟ᱾ ᱦᱮᱸ, ᱫᱟᱨᱟᱭ ᱟᱠᱟᱱ ᱜᱮᱭᱟᱭ᱾ ᱨᱟᱦᱟᱣᱟᱜ ᱡᱤᱭᱚᱱ ᱨᱮ ᱟᱭᱟᱜ ᱠᱩᱥᱤ ᱞᱮᱠᱟᱱᱤᱡ ᱡᱤᱭᱚᱱ ᱡᱩᱨᱤ᱾ 12 ᱪᱟᱱᱟᱪ ᱯᱟᱥ ᱛᱟᱭᱚᱢ ᱱᱟᱯᱟᱭ ᱨᱩᱯ ᱧᱮᱞᱛᱮ ᱥᱟᱱᱟᱢ ᱜᱟᱛᱮ ᱠᱩᱲᱤ ᱠᱚ ᱪᱟᱹᱠᱨᱟᱹᱱ ᱠᱤᱥᱟᱹᱬ ᱚᱲᱟᱜ ᱨᱮᱠᱚ ᱡᱟᱶᱟᱭ ᱠᱮᱫ ᱠᱚᱣᱟ᱾ ᱨᱟᱦᱟ ᱜᱮ ᱵᱮᱜᱚᱨ ᱨᱩᱯ ᱠᱷᱟᱹᱛᱤᱨ ᱯᱟᱞᱮᱱ ᱵᱤᱨᱫᱟᱹᱜᱟᱲ ᱛᱟᱭᱚᱢ ᱢᱟᱨᱟᱝ ᱵᱤᱨᱫᱟᱹᱜᱟᱲ, ᱚᱱᱟ ᱛᱟᱭᱚᱢ ᱡᱮᱜᱮᱛ ᱵᱤᱨᱫᱟᱹᱜᱟᱲ ᱨᱮ ᱟᱭᱟᱜ ᱠᱩᱥᱤ ᱨᱟᱹᱥᱠᱟᱹ ᱨᱮᱭᱟᱜ ᱥᱟᱛᱟᱢ ᱥᱟᱱᱛᱟᱲᱤ ᱛᱮᱭ ᱯᱟᱲᱦᱟᱣ ᱮᱱᱟ᱾ ᱮᱢ.ᱮ. ᱯᱟᱲᱦᱟᱣ ᱢᱩᱪᱟᱹᱫ ᱛᱟᱭᱚᱢ ᱜᱮ ᱦᱟᱭ ᱥᱠᱩᱞ ᱨᱮ ᱢᱟᱪᱮᱛᱟᱹᱱᱤ ᱞᱮᱠᱟᱛᱮᱭ ᱵᱟᱦᱟᱞ ᱮᱱᱟ᱾ ᱵᱟᱝ, ᱮᱴᱟᱜ ᱪᱟᱹᱠᱨᱟᱹᱱ ᱠᱤᱥᱟᱹᱬ ᱚᱲᱟᱜ ᱫᱚ ᱵᱟᱭ ᱛᱩᱱᱠᱷᱤ ᱟᱠᱟᱫᱟ ᱨᱟᱦᱟ ᱟᱡ ᱵᱟᱵᱟ ᱯᱚᱨᱤᱢᱚᱞ ᱴᱩᱰᱩ᱾ ᱥᱟᱱᱛᱟᱲᱤ ᱯᱩᱛᱷᱤ ᱟᱹᱠᱷᱨᱤᱧᱤᱡ ᱯᱟᱹᱨᱥᱤ ᱫᱩᱞᱟᱹᱲᱤᱭᱟᱹ ᱨᱚᱵᱤᱱ ᱦᱟᱸᱥᱫᱟ ᱥᱟᱶ ᱵᱟᱯᱞᱟ ᱥᱟᱹᱦᱤᱡᱩᱦᱤ ᱫᱚ ᱟᱹᱰᱤ ᱟᱜᱟᱢ ᱩᱭᱦᱟᱹᱨ ᱨᱮᱭᱟᱜ ᱩᱯᱨᱩᱢᱮ ᱮᱢ ᱞᱮᱫᱟ᱾ ᱨᱟᱦᱟ ᱥᱟᱱᱛᱟᱲᱤ ᱯᱟᱹᱨᱥᱤ ᱪᱟᱨᱪᱟᱣ ᱨᱮ ᱡᱟᱹᱥᱛᱤ ᱚᱠᱥᱤᱡᱮᱱᱮ ᱧᱟᱢ ᱞᱮᱫᱟ᱾ ᱱᱤᱛᱚᱜ ᱫᱚ ᱨᱟᱦᱟ ᱨᱮᱱ ᱢᱤᱫ ᱵᱤᱴᱤ ᱢᱮᱱᱟᱭᱟ, ᱡᱷᱟᱨᱱᱟ, 10 ᱪᱟᱱᱟᱪ ᱨᱮᱭ ᱯᱟᱲᱦᱟᱜ ᱠᱟᱱᱟ᱾ ᱵᱟᱸᱠᱩᱲᱟ ᱪᱟᱢᱯᱟᱠᱤᱭᱟᱹ ᱴᱚᱞᱟ ᱨᱮ ᱜᱤᱨᱟᱹᱵᱟᱥ ᱠᱟᱛᱮ ᱢᱮᱱᱟᱜ ᱠᱚᱣᱟ᱾ ᱨᱩᱯᱟᱹᱞᱤ ᱫᱚ ᱪᱚᱨᱚᱠ ᱜᱮ ᱠᱷᱟᱹᱛᱤᱨ 8 ᱪᱟᱱᱟᱪ ᱛᱟᱭᱚᱢ ᱜᱮ ᱯᱮᱲᱟ ᱠᱚ ᱞᱟᱜᱟᱣ ᱞᱮᱱᱟ᱾ ᱫᱤᱞᱞᱤ ᱨᱮᱱ ᱠᱚᱢᱯᱤᱭᱩᱴᱟᱨ ᱤᱧᱡᱤᱱᱤᱭᱟᱨ ᱢᱚᱦᱮᱱᱫᱨᱚ ᱥᱟᱶ ᱠᱚ ᱵᱟᱯᱞᱟ ᱞᱮᱫᱮᱭᱟ᱾ ᱨᱩᱯᱟᱹᱞᱤ ᱢᱚᱱᱮ ᱢᱚᱱᱮᱛᱮ ᱡᱟᱦᱟᱸᱭ ᱠᱷᱚᱡᱽ ᱛᱟᱦᱮᱸᱫ, ᱚᱱᱟᱜᱮ ᱢᱚᱱ ᱯᱩᱨᱚᱱᱮ ᱧᱟᱢ ᱞᱮᱫᱟ᱾ ᱥᱟᱱᱛᱟᱲᱤ ᱪᱟᱨᱪᱟᱣ ᱨᱮᱭᱟᱜ ᱪᱚᱞ ᱫᱚ ᱡᱮᱢᱚᱱ ᱵᱟᱝᱜᱮ ᱛᱟᱦᱮᱸ ᱠᱟᱱ ᱛᱟᱠᱚᱣᱟ, ᱚᱱᱠᱟᱜᱮ ᱥᱟᱱᱛᱟᱲ ᱜᱟᱛᱮ ᱯᱮᱲᱟ ᱥᱟᱶ ᱥᱟᱹᱜᱟᱹᱭ ᱫᱚᱦᱚ ᱫᱚ ᱦᱟᱢᱟᱞ ᱵᱚᱡᱷᱟ ᱞᱮᱠᱟ ᱜᱮᱠᱚ ᱟᱴᱠᱟᱨᱟ᱾ ᱚᱠᱛᱚ ᱥᱟᱶ ᱥᱟᱦᱟᱨ ᱵᱟᱡᱟᱨ ᱨᱮᱭᱟᱜ ᱠᱷᱚᱡᱽ ᱢᱚᱱᱮ ᱦᱚᱸ ᱞᱟᱯᱷᱟᱝᱚᱜᱼᱟ᱾ ᱚᱱᱟᱛᱮ ᱦᱚᱲ ᱴᱷᱮᱱ ᱟᱞᱚᱭ ᱦᱩᱰᱤᱧᱚᱜ ᱢᱟ, ᱚᱱᱟ ᱞᱮᱠᱟᱛᱮ ᱨᱩᱯᱟᱹᱞᱤ ᱦᱚᱸ ᱳᱯᱮᱱ ᱤᱭᱩᱱᱤᱵᱷᱟᱨᱥᱤᱴᱤ ᱠᱷᱚᱱ ᱯᱳᱥᱴ ᱜᱨᱮᱡᱩᱭᱮᱴ ᱰᱤᱜᱽᱨᱤ ᱦᱟᱹᱵᱤᱡ ᱫᱚᱠᱚ ᱦᱟᱢᱮᱴ ᱦᱚᱪᱚ ᱟᱠᱟᱫᱮᱭᱟ᱾ ᱨᱩᱯᱟᱹᱞᱤ ᱨᱮᱱ ᱫᱚ ᱢᱤᱫᱴᱟᱝ ᱥᱩᱢᱩᱱ ᱠᱚᱲᱟ ᱜᱤᱫᱟᱹᱨ, ᱨᱟᱡᱽ, 12 ᱪᱟᱱᱟᱪ ᱨᱮ ᱯᱟᱲᱦᱟᱜ ᱠᱟᱱᱟ᱾ ᱫᱤᱞᱞᱤ ᱨᱮᱭᱟᱜ ᱜᱩᱨᱜᱟᱸᱣ ᱨᱮ ᱯᱷᱞᱮᱴ ᱠᱤᱨᱤᱧ ᱠᱟᱛᱮ ᱜᱤᱨᱟᱹᱵᱟᱹᱥᱤ ᱠᱟᱛᱮ ᱢᱮᱱᱟᱜ ᱠᱚᱣᱟ᱾ ᱨᱟᱦᱟ ᱛᱮᱦᱮᱧ ᱫᱚ ᱥᱟᱹᱨᱤᱜᱮ ᱨᱟᱹᱥᱠᱟᱹ ᱨᱮᱭᱟᱜ ᱜᱮ ᱫᱤᱱ ᱛᱟᱭ᱾ ᱱᱚᱣᱟ 42 ᱥᱮᱨᱢᱟ ᱩᱢᱮᱨ ᱨᱮ ᱛᱮᱸᱜᱚ ᱠᱟᱛᱮ ᱦᱩᱰᱤᱧ ᱩᱢᱮᱨ ᱨᱮᱭᱟᱜ ᱠᱟᱛᱷᱟ ᱠᱚ ᱱᱟᱣᱟ ᱜᱟᱱ ᱛᱮ ᱫᱤᱥᱟᱹ ᱦᱮᱡ ᱟᱫᱮᱭᱟ᱾ ᱱᱤᱛ ᱦᱚᱸ ᱨᱚᱵᱤᱱ ᱯᱩᱛᱷᱤ ᱫᱚᱠᱟᱱ ᱵᱚᱱᱫᱚ ᱠᱟᱛᱮ ᱟᱹᱣᱨᱤᱭ ᱨᱩᱣᱟᱹᱲᱟ᱾ ᱱᱮᱜᱼᱮ ᱜᱮ ᱵᱤᱴᱤ ᱛᱟᱭ ᱴᱤᱭᱩᱥᱚᱱ ᱠᱷᱚᱱ ᱨᱩᱣᱟᱹᱲ ᱦᱮᱡ ᱠᱟᱛᱮ ᱢᱮᱫᱦᱟᱭ ᱦᱩᱛᱩᱢᱚᱜ ᱠᱟᱱᱟ᱾ ᱨᱟᱦᱟ ᱵᱟᱨᱟᱱᱫᱟ ᱨᱮᱭᱟᱜ ᱜᱨᱤᱞ ᱨᱮ ᱥᱟᱵ ᱠᱟᱛᱮ ᱥᱮᱨᱢᱟ ᱨᱮ ᱤᱯᱤᱞ ᱠᱚᱣᱟᱜ ᱢᱟᱨᱥᱟᱞ ᱚᱠᱟ ᱞᱮᱠᱟ ᱫᱤᱱᱚᱢᱟᱱ ᱨᱮᱭᱟᱜ ᱵᱮᱲᱟ ᱟᱣᱛᱟ ᱯᱟᱨᱚᱢ ᱠᱟᱛᱮ ᱧᱩᱦᱩᱢ ᱨᱮ ᱯᱩᱥᱴᱟᱹᱣ ᱦᱤᱡᱩᱜ ᱠᱟᱱᱟ, ᱚᱱᱟᱜᱮ ᱛᱤᱸᱜᱩ ᱛᱷᱤᱨ ᱠᱟᱛᱮᱭ ᱠᱚᱭᱚᱜ ᱟᱠᱟᱫᱟ᱾ ᱦᱩᱛᱩᱢ ᱥᱟᱹᱛ ᱠᱟᱛᱮ ᱵᱤᱴᱤ ᱡᱷᱟᱨᱱᱟ ᱴᱷᱮᱱᱮ ᱦᱮᱡ ᱮᱱ ᱠᱷᱟᱱ ᱨᱟᱹᱥᱠᱟᱹ ᱠᱷᱚᱵᱚᱨᱮ ᱞᱟᱹᱭ ᱟᱫᱮᱭᱟ᱾ ᱡᱷᱟᱨᱱᱟ ᱟᱸᱡᱚᱢ ᱪᱷᱚᱴᱮ ᱞᱟᱹᱭ ᱠᱮᱫᱟ, "ᱭᱩ, ᱤᱧ ᱫᱚ ᱮᱠᱟᱞᱤᱧ ᱵᱟᱰᱟᱭ ᱛᱟᱦᱮᱸᱫ ᱱᱚᱣᱟ ᱯᱩᱛᱷᱤ ᱥᱤᱨᱯᱟᱹᱭ ᱧᱟᱢ ᱜᱮᱭᱟ᱾ ᱢᱤᱞᱟᱹᱣ ᱮᱱᱟ ᱛᱚ?" "ᱫᱟᱨᱩᱱ ᱠᱷᱩᱥᱤ ᱠᱷᱚᱵᱚᱨ ᱭᱩ, ᱫᱟᱨᱩᱱ᱾ ᱵᱟᱵᱟᱭ ᱵᱟᱰᱟᱭᱟ?" ᱩᱱ ᱛᱮᱜᱮ ᱨᱚᱵᱤᱱ ᱵᱟᱭᱤᱠ ᱴᱷᱮᱞᱟᱣ ᱴᱷᱮᱞᱟᱣ ᱛᱮ ᱚᱲᱟᱜ ᱮ ᱵᱚᱞᱚᱱ ᱠᱟᱱᱟ᱾ "ᱵᱟᱰᱟᱭ ᱵᱟᱝᱠᱷᱟᱱᱤᱧ ᱪᱮᱛᱟ, ᱜᱚᱴᱟ ᱵᱟᱡᱟᱨ ᱫᱚᱠᱟᱱ ᱨᱮ ᱠᱷᱚᱵᱚᱨ ᱪᱟᱨᱯᱟᱴᱟᱣ ᱟᱠᱟᱱᱟ, ᱟᱢ ᱟᱭᱳ ᱫᱤᱞᱞᱤ ᱥᱟᱦᱤᱛᱛᱚ ᱮᱠᱟᱰᱮᱢᱤ ᱥᱤᱨᱯᱟᱹᱭ ᱧᱟᱢ ᱮᱫᱟ᱾ ᱡᱟᱠ, ᱚᱱᱚᱞᱤᱭᱟᱹᱣᱟᱜ ᱥᱤᱨᱡᱚᱱ ᱨᱮᱭᱟᱜ ᱢᱟᱹᱱ ᱧᱟᱢ ᱠᱮᱫᱟ ᱛᱟᱦᱞᱮ᱾ ᱟᱹᱰᱤ ᱨᱟᱹᱥᱠᱟᱹ, ᱟᱹᱰᱤ ᱨᱟᱹᱥᱠᱟᱹ᱾" ᱛᱮᱦᱮᱧ ᱫᱚ 22 ᱰᱤᱥᱮᱢᱵᱚᱨ᱾ ᱛᱮᱦᱮᱧ ᱞᱮᱠᱟᱱ ᱫᱤᱱ ᱨᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮ ᱥᱮᱞᱮᱫ ᱞᱟᱹᱜᱤᱫ ᱡᱤᱛᱠᱟᱹᱨ ᱮ ᱧᱟᱢ ᱞᱮᱫᱟ᱾ ᱱᱚᱣᱟ ᱯᱟᱹᱨᱥᱤ ᱞᱟᱹᱜᱤᱫ ᱛᱤᱱᱟᱹᱜ ᱟᱸᱫᱳᱲ, ᱛᱤᱱᱟᱹᱜ ᱰᱟᱦᱟᱨ ᱛᱟᱲᱟᱢ, ᱨᱮᱞ ᱡᱟᱸᱜᱮ, ᱫᱟᱜ ᱫᱟᱠᱟ ᱦᱤᱲᱤᱧ ᱠᱟᱛᱮ ᱡᱟᱱᱟᱢ ᱯᱟᱹᱨᱥᱤ ᱡᱤᱛᱠᱟᱹᱨ ᱞᱟᱹᱜᱤᱫ ᱟᱛᱳ ᱴᱚᱞᱟ ᱠᱷᱚᱱ ᱥᱟᱦᱟᱨ ᱱᱟᱜᱟᱨ ᱥᱟᱱᱟᱢ ᱦᱚᱲ ᱠᱚ ᱥᱮᱴᱮᱨ ᱞᱮᱱᱟ ᱞᱟᱹᱲᱦᱟᱹᱭ ᱴᱟᱺᱰᱤ ᱨᱮ᱾ ᱚᱠᱚᱭ ᱦᱚᱸ ᱵᱟᱭ ᱢᱟᱨᱟᱝᱟ, ᱚᱠᱚᱭ ᱟᱹᱭᱩᱨᱤᱭᱟᱹ ᱦᱚᱸ ᱵᱟᱭ ᱦᱩᱰᱤᱧᱟ᱾ ᱥᱟᱱᱟᱢ ᱠᱚᱜᱮ ᱯᱟᱹᱨᱥᱤ ᱟᱭᱳ ᱨᱮᱱ ᱦᱚᱯᱚᱱ ᱞᱮᱠᱟᱛᱮ ᱠᱚᱲᱟᱢ ᱠᱚ ᱚᱰᱟᱣ ᱞᱮᱫᱟ᱾ ᱨᱟᱦᱟ ᱦᱚᱸ ᱟᱡ ᱟᱭᱳ ᱥᱟᱶ ᱡᱟᱢᱥᱮᱫᱽᱯᱩᱨ ᱨᱤᱜᱟᱞ ᱢᱚᱭᱫᱟᱱ ᱨᱮᱭᱟᱜ ᱢᱤᱴᱤᱝ ᱨᱮᱭ ᱥᱮᱱ ᱞᱮᱱᱟ᱾ ᱩᱢᱮᱨ ᱠᱚᱢ ᱛᱟᱦᱮᱸ ᱠᱟᱱ ᱛᱟᱭ ᱨᱮᱦᱚᱸ ᱴᱷᱟᱢ ᱴᱷᱟᱢ ᱫᱤᱥᱟᱹ ᱢᱮᱱᱟᱜ ᱛᱟᱭᱟ᱾ ᱛᱮᱦᱮᱧᱟᱜ ᱱᱚᱣᱟ ᱫᱤᱱ ᱫᱚ ᱟᱡ ᱴᱷᱮᱱ ᱟᱨᱦᱚᱸ ᱢᱤᱫ ᱜᱚᱨᱚᱵ ᱨᱮᱱᱟᱜ ᱫᱤᱱ ᱞᱮᱠᱟᱛᱮ ᱠᱷᱚᱫᱟ ᱛᱟᱦᱮᱱᱟ᱾ ᱪᱮᱫᱟᱜ ᱥᱮ ᱨᱟᱦᱟ ᱛᱟᱠᱚ ᱫᱚ ᱟᱠᱚ ᱯᱮᱱᱮ ᱦᱚᱲ ᱜᱮ ᱫᱤᱞᱞᱤ ᱠᱚ ᱥᱮᱴᱮᱨ ᱟᱠᱟᱱᱟ᱾ ᱛᱮᱦᱮᱧ ᱜᱮ ᱟᱢᱵᱮᱫᱠᱚᱨ ᱢᱮᱢᱳᱨᱤᱭᱟᱞ ᱚᱰᱤᱴᱳᱨᱤᱭᱟᱢ ᱨᱮ ᱨᱟᱦᱟᱣᱟᱜ ᱛᱤᱨᱮ ᱥᱤᱨᱯᱟᱹ ᱠᱚ ᱪᱟᱞᱟ᱾ ᱮᱴᱟᱜ ᱮᱴᱟᱜ ᱯᱟᱹᱨᱥᱤ ᱨᱮᱱ ᱚᱱᱚᱞᱤᱭᱟᱹ ᱚᱱᱚᱬᱦᱤᱭᱟᱹ ᱦᱚᱸ ᱥᱮᱴᱮᱨ ᱢᱮᱱᱟᱜ ᱠᱚᱣᱟ᱾ ᱥᱟᱱᱟᱢ ᱠᱚ ᱥᱟᱶ ᱠᱚ ᱩᱯᱨᱩᱢᱚᱜ ᱠᱟᱱᱟ, ᱢᱳᱵᱟᱭᱤᱞ ᱛᱮ ᱯᱷᱳᱴᱳ ᱦᱚᱸᱠᱚ ᱛᱩᱞᱟᱹᱜ ᱠᱟᱱᱟ᱾ ᱛᱤᱠᱤᱱ 2 ᱴᱟᱲᱟᱝ ᱚᱠᱛᱮ ᱥᱤᱨᱯᱟᱹ ᱪᱟᱯᱟᱞ ᱟᱠᱷᱲᱟ ᱮᱦᱚᱵ ᱮᱱᱟ᱾ ᱜᱚᱴᱟ ᱜᱮ ᱢᱚᱡᱽ ᱥᱟᱡᱟᱣ, ᱞᱟᱭᱤᱴ, ᱥᱟᱣᱩᱱᱰ ᱢᱮᱱᱟᱜᱼᱟ᱾ ᱨᱟᱦᱟ ᱫᱚ ᱚᱠᱟ ᱞᱮᱠᱟ ᱢᱤᱫ ᱵᱚᱛᱚᱨ ᱛᱮ ᱠᱚᱲᱟᱢ ᱫᱷᱟᱠ ᱫᱷᱟᱠ ᱮ ᱟᱴᱠᱟᱨ ᱮᱫᱟ᱾ ᱨᱚᱵᱤᱱ ᱟᱨ ᱡᱷᱟᱨᱱᱟ ᱢᱳᱵᱟᱭᱤᱞ ᱯᱷᱳᱱ ᱥᱟᱵ ᱠᱟᱛᱮ ᱥᱟᱯᱲᱟᱣ ᱢᱮᱱᱟᱜ ᱠᱤᱱᱟ ᱯᱷᱳᱴᱳ ᱟᱨ ᱵᱷᱤᱰᱤᱭᱳ ᱞᱟᱹᱜᱤᱫ᱾ ᱨᱟᱦᱟ ᱦᱟᱱᱛᱮ ᱱᱟᱛᱮᱭ ᱠᱚᱭᱚᱜ ᱵᱟᱲᱟ ᱠᱮᱫᱟ᱾ ᱩᱠᱩᱨ, ᱨᱩᱯᱟᱹᱞᱤ ᱦᱤᱡᱩᱜ ᱤᱧ ᱢᱮᱛᱟᱫᱮ ᱛᱟᱦᱮᱸᱫ, ᱯᱟᱞᱮᱱ ᱩᱱᱤᱭᱟᱜ ᱜᱚᱨᱚᱵ ᱫᱚ ᱡᱟᱹᱥᱛᱤ ᱜᱮᱛᱟᱭᱟ, ᱛᱚ ᱱᱚᱣᱟ ᱟᱠᱷᱲᱟ ᱨᱮᱫᱚ ᱪᱮᱫᱟᱜ ᱦᱤᱡᱩᱜᱼᱟ? ᱱᱚᱣᱟ ᱠᱚ ᱩᱭᱦᱟᱹᱨ ᱟᱹᱪᱩᱨ ᱛᱮᱜᱮ ᱢᱚᱧᱪᱚ ᱨᱮ ᱫᱩᱲᱩᱵ ᱞᱟᱹᱜᱤᱫ ᱛᱮᱠᱚ ᱦᱚᱦᱚ ᱟᱫᱮᱭᱟ ᱥᱟᱱᱛᱟᱲᱤ ᱯᱟᱹᱨᱥᱤ ᱨᱮᱱ ᱚᱱᱚᱞᱤᱭᱟᱹ ᱨᱟᱦᱟ ᱴᱩᱰᱩ᱾ ᱨᱚᱵᱤᱱ ᱡᱷᱟᱨᱱᱟ ᱞᱟᱹᱭ ᱦᱚᱴᱚ ᱠᱟᱛᱮ ᱢᱚᱧᱪᱚ ᱛᱮᱭ ᱪᱚᱴ ᱮᱱᱟ᱾ ᱥᱟᱹᱨᱤᱜᱮ ᱟᱹᱰᱤ ᱜᱚᱨᱚᱵ ᱨᱮᱭᱟᱜ ᱚᱠᱛᱚ᱾ ᱵᱷᱟᱨᱚᱛ ᱫᱤᱥᱚᱢ ᱨᱮᱭᱟᱜ ᱟᱨ ᱟᱨ ᱯᱟᱹᱨᱥᱤ ᱯᱟᱱᱛᱮ ᱨᱮ ᱨᱟᱦᱟ ᱴᱩᱰᱩ ᱫᱚ ᱥᱟᱱᱛᱟᱲᱤ ᱯᱟᱹᱨᱥᱤ ᱨᱮᱱ ᱢᱤᱫ ᱯᱷᱚᱴᱮᱞ ᱵᱟᱦᱟ ᱨᱩᱯ ᱛᱮᱜᱮ ᱥᱟᱶᱨᱮᱭ ᱫᱩᱲᱩᱵ ᱮᱱᱟ᱾ ᱜᱚᱴᱟ ᱚᱰᱤᱴᱳᱨᱤᱭᱟᱢ ᱛᱤ ᱛᱷᱟᱭᱚ ᱛᱮᱠᱚ ᱠᱚᱞᱠᱚᱞᱟᱣ ᱠᱮᱫᱟ᱾ ᱨᱟᱦᱟᱣᱟᱜ ᱦᱚᱴᱚᱜ ᱨᱮ ᱵᱟᱦᱟ ᱢᱟᱞᱟ ᱟᱨ ᱛᱤᱨᱮ ᱥᱤᱨᱯᱟᱹ ᱠᱚ ᱪᱟᱞ ᱟᱫᱮᱭᱟ᱾ ᱛᱤᱱᱟᱹᱜ ᱥᱟᱝᱵᱟᱫᱤᱠ, ᱛᱤᱱᱟᱹᱜ ᱦᱚᱲ ᱢᱤᱫ ᱮᱥᱟ ᱯᱷᱳᱴᱳ ᱛᱩᱞᱟᱹᱣ ᱠᱚ ᱮᱦᱚᱵ ᱠᱮᱫᱟ᱾ ᱩᱱ ᱚᱠᱛᱮ ᱛᱟᱭᱚᱢ ᱥᱮᱫ ᱨᱮᱭ ᱠᱚᱭᱚᱜ ᱧᱟᱢ ᱠᱮᱫᱮᱭᱟ ᱥᱮᱫᱟᱭ ᱜᱟᱛᱮ ᱨᱩᱯᱟᱹᱞᱤ ᱦᱚᱸ ᱟᱡ ᱨᱮᱱ ᱵᱟᱹᱵᱩ ᱟᱨ ᱚᱲᱟᱜ ᱦᱚᱲ ᱟᱛᱮᱭ ᱥᱮᱴᱮᱨ ᱟᱠᱟᱱᱟ᱾ ᱨᱟᱦᱟ ᱞᱟᱸᱫᱟ ᱠᱮᱫᱟᱭ ᱠᱟᱹᱴᱤᱡ᱾ ᱢᱮᱫ ᱠᱩᱱ ᱨᱮ ᱢᱮᱫ ᱫᱟᱜ ᱯᱮᱲᱮ ᱯᱮᱲᱮᱭᱮᱱ ᱛᱟᱭᱟ᱾ ᱡᱟᱹᱱᱤᱡ ᱚᱱᱟ ᱫᱚ ᱠᱩᱥᱤ ᱨᱮᱭᱟᱜ ᱢᱮᱫ ᱫᱟᱜ᱾ ᱟᱠᱷᱲᱟ ᱢᱩᱪᱟᱹᱫ ᱛᱟᱭᱚᱢ ᱨᱤᱯᱳᱨᱴᱟᱨ ᱠᱚ ᱤᱱᱴᱟᱨᱵᱷᱤᱭᱩ ᱠᱚ ᱦᱟᱛᱟᱣ ᱠᱮᱫᱟ᱾ ᱨᱟᱦᱟ ᱴᱷᱮᱱ ᱨᱩᱯᱟᱹᱞᱤ ᱛᱟᱠᱚ ᱠᱚ ᱦᱮᱡ ᱮᱱᱟ᱾ ᱟᱹᱰᱤ ᱫᱤᱱ ᱛᱟᱭᱚᱢ ᱧᱟᱯᱟᱢ᱾ ᱨᱟᱦᱟ ᱨᱩᱯᱟᱹᱞᱤᱭᱟᱜ ᱢᱮᱫ ᱠᱷᱚᱱ ᱢᱮᱫ ᱫᱟᱜ ᱜᱮ ᱞᱤᱸᱜᱤᱭᱮᱱᱟ᱾ ᱦᱟᱹᱲᱩᱵ ᱛᱷᱤᱨ ᱠᱟᱛᱮ ᱡᱤᱣᱤ ᱠᱤᱱ ᱛᱷᱤᱨᱞᱟᱹ ᱠᱮᱫ ᱛᱟᱹᱠᱤᱱᱟ᱾ ᱡᱚᱛᱚ ᱠᱚ ᱩᱯᱨᱩᱢᱮᱱᱟ ᱠᱩᱞᱤ ᱠᱩᱯᱩᱞᱤ ᱛᱟᱞᱟᱛᱮ᱾ ᱚᱰᱤᱴᱳᱨᱤᱭᱟᱢ ᱥᱟᱢᱟᱝ ᱨᱮᱭᱟᱜ ᱯᱟᱨᱠ ᱨᱮ ᱫᱩᱲᱩᱵ ᱠᱟᱛᱮ ᱜᱚᱞᱯᱚ ᱠᱚ ᱮᱦᱚᱵ ᱮᱱᱟ᱾ ᱨᱩᱯᱟᱹᱞᱤ ᱨᱟᱦᱟ ᱦᱚᱦᱚ ᱵᱷᱤᱱᱟᱹ ᱠᱟᱛᱮ ᱦᱟᱹᱲᱩᱵ ᱥᱩᱨ ᱠᱟᱛᱮ ᱢᱮᱛᱟᱭ ᱠᱟᱱᱟ, "ᱨᱟᱦᱟ, ᱦᱳᱥᱴᱮᱞ ᱨᱮᱭᱟᱜ ᱢᱤᱫ ᱠᱟᱛᱷᱟ ᱫᱤᱥᱟᱹ ᱠᱟᱛᱮ ᱟᱹᱰᱤ ᱵᱟᱹᱲᱤᱡ ᱤᱧ ᱵᱩᱡᱷᱟᱹᱣ ᱠᱮᱫᱟ᱾ ᱮᱱᱟ, ᱨᱩᱯ ᱫᱚ ᱤᱧᱟᱹᱜ ᱫᱚ ᱵᱟᱝ, ᱨᱩᱯ ᱫᱚ ᱟᱢᱟᱜ ᱢᱮᱱᱟᱜ ᱛᱟᱢᱟ᱾ ᱟᱢᱟᱜ ᱯᱟᱹᱨᱥᱤ ᱵᱟᱦᱟ ᱨᱩᱯ ᱛᱮ ᱛᱮᱦᱮᱧ ᱥᱟᱱᱟᱢ ᱥᱤᱧ ᱚᱛ ᱫᱤᱥᱚᱢ ᱡᱷᱟᱞᱠᱟᱜ ᱠᱟᱱᱟ᱾ ᱨᱟᱦᱟ, ᱟᱢ ᱫᱚ ᱵᱮᱠᱰᱮᱴᱮᱰ ᱫᱚ ᱵᱟᱝ ᱱᱟ, ᱟᱢ ᱜᱮ ᱟᱯᱰᱮᱴᱮᱰ᱾ ᱤᱧ ᱫᱚ ᱡᱟᱶᱟᱭᱟᱜ ᱨᱳᱡᱽᱜᱟᱨ ᱠᱟᱹᱣᱰᱤ ᱠᱷᱚᱨᱚᱪ ᱵᱮᱜᱚᱨ ᱮᱴᱟᱜ ᱠᱟᱛᱷᱟ ᱫᱚ ᱛᱤᱥ ᱦᱚᱸ ᱵᱟᱹᱧ ᱩᱭᱦᱟᱹᱨ ᱟᱠᱟᱫᱟ᱾ ᱟᱢᱨᱮᱱ ᱵᱤᱴᱤ ᱛᱟᱢ ᱛᱤᱱᱟᱹᱜ ᱴᱷᱟᱢ ᱴᱷᱟᱢ ᱥᱟᱱᱛᱟᱲᱤ ᱛᱮ ᱨᱚᱲ ᱠᱟᱱᱟ, ᱤᱧ ᱨᱮᱱ ᱫᱚ ᱮᱠᱟᱞ ᱵᱟᱹᱧ ᱥᱮᱬᱟ ᱦᱚᱪᱚ ᱟᱠᱟᱫᱮᱭᱟ᱾ ᱱᱤᱛ ᱫᱚ ᱢᱟᱥᱮ ᱫᱤᱠᱩ ᱠᱩᱲᱤ ᱜᱤᱫᱟᱹᱨ ᱜᱮ ᱟᱡ ᱨᱮᱱ ᱥᱩᱨ ᱜᱟᱛᱮ᱾ ᱯᱟᱞᱮᱱ ᱦᱟᱯᱮᱱ᱾ ᱮᱱᱟ ᱨᱩᱯᱟᱹᱞᱤ, ᱡᱟᱱᱟᱢ ᱯᱟᱹᱨᱥᱤ ᱥᱟᱶᱛᱟ ᱞᱟᱹᱜᱤᱫ ᱡᱚᱠᱷᱚᱱ ᱢᱚᱱᱮᱭ ᱠᱷᱚᱡ ᱟᱠᱟᱫ ᱛᱟᱢᱟ, ᱧᱮᱞ ᱢᱮ, ᱚᱠᱛᱚ ᱜᱮ ᱥᱚᱞᱦᱮ ᱰᱟᱦᱟᱨ ᱫᱚᱭ ᱩᱫᱩᱜ ᱟᱵᱚᱱᱟ᱾ ᱩᱱ ᱛᱮᱜᱮ ᱢᱚᱦᱮᱱᱫᱨᱚ ᱟᱨ ᱨᱚᱵᱤᱱ ᱯᱟᱸᱡᱟ ᱠᱤᱱ ᱦᱮᱡ ᱟᱠᱟᱱᱟ᱾ ᱟᱪᱪᱷᱟ ᱛᱚ, ᱵᱟᱞᱟᱭᱟ ᱞᱮᱠᱟ ᱵᱤᱱ ᱜᱟᱛᱮ ᱟᱠᱟᱱ ᱛᱮ ᱢᱤᱫ ᱫᱷᱟᱨᱮ ᱨᱮ ᱜᱟᱞᱢᱟᱨᱟᱣ ᱵᱤᱱ ᱫᱷᱩᱨᱟᱹᱣ ᱟᱠᱟᱱᱟ᱾ ᱪᱚᱞᱚ, ᱨᱮᱸᱜᱮᱡ ᱠᱟᱱᱟ, ᱡᱟᱦᱟᱱᱟᱜ ᱛᱚ ᱡᱚᱢ ᱦᱩᱭᱩᱜᱼᱟ᱾ ᱵᱟᱱᱟ ᱦᱚᱲ ᱢᱤᱫ ᱛᱮᱠᱤᱱ ᱞᱟᱹᱭ ᱠᱮᱫᱟ᱾ ᱨᱟᱦᱟ ᱨᱩᱯᱟᱹᱞᱤ ᱦᱟᱯᱟᱲᱩᱵ ᱪᱷᱟᱯᱟᱰᱟ ᱠᱟᱛᱮ ᱞᱟᱡᱟᱣ ᱢᱮᱥᱟ ᱠᱤᱱ ᱞᱟᱹᱭ ᱠᱮᱫᱟ, ᱳᱦᱳ, ᱮᱠᱟᱞ ᱮᱠᱟᱞ, ᱪᱚᱞᱚ ᱵᱚᱱ᱾ ᱵᱤᱴᱤ, ᱵᱮᱴᱟ, ᱫᱮᱞᱟ ᱦᱤᱡᱩᱜ ᱵᱮᱱ᱾ ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱨᱟᱦᱟ ᱨᱩᱯᱟᱹᱞᱤ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱵᱟᱯᱯᱟᱫᱤᱛᱛᱚ ᱵᱮᱥᱨᱟ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱟᱡᱟᱱ 2:30 ᱵᱟᱡᱟᱜ ᱞᱟᱭᱤᱵᱷ ᱯᱷᱳᱱ ᱤᱱ ᱟᱠᱷᱲᱟ ᱨᱮ ᱢᱟᱫᱽᱫᱷᱚᱢᱤᱠ ᱯᱚᱨᱤᱠᱠᱷᱟ ᱨᱮ ᱤᱝᱨᱮᱡᱤ ᱥᱟᱛᱟᱢ ᱵᱟᱵᱚᱫ ᱛᱮ ᱜᱟᱞᱢᱟᱨᱟᱣ ᱞᱟᱹᱜᱤᱫ ᱥᱮᱴᱮᱨ ᱮ ᱛᱟᱦᱮᱱᱟ ᱡᱟᱜᱚᱨ ᱢᱩᱨᱢᱩ᱾ ᱟᱨ ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱠᱟᱹᱭᱫᱷᱤ᱾ ᱚᱞ ᱟᱨ ᱥᱟᱯᱲᱟᱣ ᱨᱮᱫᱚ ᱯᱚᱨᱤᱢᱚᱞ ᱦᱮᱢᱵᱽᱨᱚᱢ᱾ ᱟᱨ ᱟᱸᱡᱚᱢᱚᱜᱼᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱟᱨᱥᱩ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱵᱟᱡᱟᱨ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱡᱩᱣᱟᱹᱱ ᱠᱚᱣᱟᱜ ᱩᱭᱦᱟᱹᱨ ᱵᱷᱟᱵᱽᱱᱟ ᱞᱮᱠᱟᱛᱮ ᱥᱟᱱᱛᱟᱲᱤ ᱡᱟᱛᱨᱟ ᱥᱮ ᱰᱨᱟᱢᱟ ᱨᱮᱭᱟᱜ ᱮᱱᱮᱢ᱾ ᱱᱚᱣᱟ ᱥᱟᱛᱟᱢ ᱵᱟᱵᱚᱫ ᱛᱮ ᱛᱷᱩᱛᱤ ᱛᱷᱩᱛᱤᱭᱟᱭ ᱚᱨᱪᱚᱱᱟ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱢᱚᱬᱮ ᱜᱚᱴᱮᱡ ᱪᱤᱞ ᱪᱟᱹᱣᱰᱟᱹᱞ ᱯᱮᱭᱟ ᱜᱮᱠᱚ ᱥᱟᱡ ᱟᱠᱟᱱ᱾ ᱢᱚᱬᱮ ᱜᱚᱴᱮᱡ ᱪᱤᱞ ᱪᱟᱹᱣᱰᱟᱹᱞ ᱯᱮᱭᱟ ᱜᱮᱠᱚ ᱥᱟᱡ ᱟᱠᱟᱱ᱾ ᱟᱠᱟᱱ, ᱩᱱᱠᱩ ᱧᱮᱞ ᱞᱟᱹᱜᱤᱫ ᱛᱤᱱᱟᱹᱜ ᱫᱟᱹᱭ ᱫᱤᱥᱚᱢ ᱦᱚᱲ ᱠᱚ ᱪᱤᱞ ᱵᱤᱞ ᱟᱠᱟᱱ, ᱩᱱᱠᱩ ᱧᱮᱞ ᱞᱟᱹᱜᱤᱫ ᱛᱤᱱᱟᱹᱜ ᱫᱟᱹᱭ ᱫᱤᱥᱚᱢ ᱦᱚᱲ ᱠᱚ ᱪᱤᱞ ᱵᱤᱞ ᱟᱠᱟᱱ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮ ᱱᱟᱦᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾